ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱦᱮᱸ, ᱛᱮᱦᱮᱧ ᱫᱚ 75 ᱰᱮᱡ ᱦᱟᱨᱴ ᱪᱮᱞᱮᱧᱡᱽ ᱨᱮᱱᱟᱜ ᱛᱮᱥᱟᱨ ᱫᱤᱱ᱾ ᱟᱫᱚ ᱛᱮᱥᱟᱨ ᱫᱤᱱ ᱨᱮ ᱟᱹᱰᱤ ᱠᱤᱪᱷᱩ ᱜᱮ ᱦᱩᱭᱱᱟ ᱥᱮᱛᱟᱜ ᱠᱷᱚᱱᱟᱜ᱾ ᱛᱮᱦᱮᱧ ᱫᱚ ᱠᱟᱹᱴᱤᱡ ᱪᱮᱧᱡᱽ ᱧᱚᱜ ᱮᱱᱟ᱾ ᱥᱮᱛᱟᱜ ᱵᱮᱨᱮᱫ ᱵᱟᱲᱟ ᱠᱟᱛᱮᱧ ᱧᱮᱞᱮᱜᱼᱟ ᱢᱚᱴᱟᱢᱩᱴᱤ ᱪᱷᱳᱞᱟ ᱛᱤᱠᱤ ᱧᱟᱢ ᱮᱱᱟ᱾ ᱪᱷᱳᱞᱟ ᱛᱤᱠᱤ ᱟᱨ ᱪᱮᱫ ᱛᱟᱦᱮᱸ ᱠᱟᱱᱟ? ᱢᱩᱜᱽ ᱟᱨ ᱪᱷᱳᱞᱟ ᱥᱮᱫᱚ ᱦᱚᱸ᱾ ᱦᱮᱸ᱾ ᱢᱟᱱᱮ ᱱᱚᱣᱟ ᱫᱚ ᱠᱟᱸᱪᱟ ᱛᱮ ᱢᱩᱜᱽ ᱟᱨ ᱪᱷᱳᱞᱟ᱾ ᱦᱮᱸ᱾ ᱟᱨ ᱠᱤᱪᱷᱩ ᱫᱤᱱ ᱥᱮᱫᱚ ᱞᱮᱜᱼᱟ᱾ ᱟᱫᱚ ᱡᱟᱠ ᱜᱮ ᱡᱟᱣ ᱫᱚ ᱥᱮᱛᱟᱜ ᱵᱮᱲᱟ ᱪᱟ ᱧᱩ ᱵᱟᱲᱟ ᱦᱩᱭᱩᱜ ᱛᱟᱦᱮᱸᱫ᱾ ᱟᱫᱚ ᱪᱟ ᱧᱩ ᱴᱟᱭᱤᱢ ᱨᱮ ᱪᱷᱳᱞᱟ ᱧᱟᱢ ᱮᱱᱟ ᱟᱨ ᱨᱩᱴᱤ ᱛᱟᱦᱮᱸ ᱠᱟᱱᱟ᱾ ᱥᱮᱛᱟᱜ ᱵᱮᱲᱟ ᱨᱮᱱᱟᱜ ᱵᱨᱮᱠᱯᱷᱟᱥᱴ ᱫᱚ ᱤᱧᱟᱹᱜ ᱫᱚ ᱚᱱᱠᱟ ᱛᱮ ᱦᱩᱭᱱᱟ᱾ ᱟᱢᱟᱜ ᱠᱷᱚᱵᱚᱨ? ᱟᱨ ᱪᱮᱫ ᱠᱤ ᱤᱧᱟᱹᱜ ᱫᱚ ᱛᱮᱦᱮᱧ ᱥᱠᱩᱞ ᱛᱟᱦᱮᱸ ᱠᱟᱱᱟ, ᱪᱮᱫ ᱠᱤ ᱛᱮᱦᱮᱧ ᱫᱚ ᱢᱟᱱᱰᱮ ᱛᱟᱦᱮᱸ ᱠᱟᱱᱟ᱾ ᱟᱫᱚ ᱤᱧ ᱫᱚ ᱨᱩᱴᱤ ᱟᱨ ᱢᱚᱫᱷᱩ ᱱᱚᱨᱢᱟᱞ ᱞᱮᱠᱟ ᱜᱮ᱾ ᱟᱪᱪᱷᱟ, ᱨᱩᱴᱤ ᱢᱚᱫᱷᱩ ᱡᱚᱢ ᱠᱟᱛᱮ ᱤᱧ ᱪᱟᱞᱟᱣ ᱠᱟᱱᱟ᱾ ᱡᱟᱜᱮ ᱟᱨ ᱤᱧᱟᱹᱜ ᱪᱷᱳᱞᱟ ᱛᱤᱠᱤ ᱟᱨ ᱨᱩᱴᱤ᱾ ᱪᱷᱳᱞᱟ ᱛᱤᱠᱤ ᱟᱨ ᱨᱩᱴᱤ? ᱨᱩᱴᱤ᱾ ᱵᱮᱥ ᱵᱩᱡᱷᱟᱹᱜ ᱠᱟᱱᱟ? ᱦᱮᱸ᱾ ᱟᱪᱪᱷᱟ, ᱟᱪᱪᱷᱟ, ᱴᱷᱤᱠ ᱜᱮᱭᱟ, ᱚᱛᱮ ᱪᱚᱞᱚ ᱪᱷᱳᱞᱟ ᱛᱤᱠᱤ ᱟᱨ ᱪᱷᱳᱞᱟ ᱛᱤᱠᱤ ᱥᱚᱵᱽᱡᱤ ᱢᱚᱱᱮ ᱠᱟᱛᱮ, ᱦᱮᱸ, ᱨᱩᱴᱤ ᱥᱟᱞᱟᱜ ᱡᱚᱢ ᱜᱚᱫ ᱠᱟᱜ ᱢᱮ᱾ ᱦᱮᱸ, ᱵᱮᱥ ᱵᱩᱡᱷᱟᱹᱜ ᱠᱟᱱᱟ᱾ ᱚᱵᱚᱥᱥᱳᱭ ᱤᱧ ᱦᱚᱸ ᱛᱟᱭᱚᱢ ᱛᱤᱧ ᱡᱚᱢ ᱞᱮᱫᱟ, ᱛᱟᱨᱟᱥᱤᱧ ᱛᱟᱨᱟᱥᱤᱧ ᱤᱧ ᱡᱚᱢ ᱠᱮᱫᱼᱟ, ᱴᱮᱥᱴ ᱠᱮᱫ ᱟᱹᱧ, ᱵᱟᱝ, ᱴᱷᱤᱠ ᱜᱮᱭᱟ᱾ ᱴᱷᱤᱠ ᱫᱚ ᱵᱟᱹᱲᱤᱡ ᱫᱚ ᱵᱟᱝ ᱠᱟᱱᱟ᱾ ᱟᱨ ᱴᱮᱥᱴ ᱦᱚᱸ ᱵᱷᱟᱜᱤ ᱵᱩᱡᱷᱟᱹᱜ ᱠᱟᱱ ᱛᱟᱦᱮᱸ᱾ ᱛᱤᱥᱮᱢ ᱡᱚᱢ ᱟᱠᱟᱫᱼᱟ? ᱵᱟᱝ, ᱚᱱᱠᱟ ᱫᱚ ᱵᱟᱝ ᱡᱚᱢ ᱦᱩᱭ ᱠᱟᱱᱟ, ᱚᱱᱠᱟᱱ ᱟᱭᱴᱮᱢ ᱢᱟ ᱮᱴᱟᱜ ᱡᱟᱦᱟᱸ ᱵᱟᱠᱚ ᱥᱟᱨᱵᱷ ᱟᱠᱟᱫ ᱵᱚᱱᱟ, ᱵᱟᱝ? ᱤᱧ ᱦᱚᱸ ᱯᱳᱭᱞᱳᱧ ᱞᱟᱹᱭᱟ, ᱪᱮᱫ ᱥᱟᱞᱟᱜ ᱨᱩᱴᱤᱧ ᱡᱚᱢᱟ? ᱥᱮᱫᱚ ᱩᱛᱩ ᱥᱟᱞᱟᱜ ᱢᱚᱱᱮ ᱵᱟᱭ ᱠᱷᱚᱡᱚᱜ ᱠᱟᱱᱟ᱾ ᱟᱫᱚ ᱞᱟᱹᱭᱫᱟ, ᱢᱚᱫᱷᱩ ᱥᱟᱞᱟᱜ ᱤᱧ ᱡᱚᱢᱟ, ᱟᱨ ᱢᱚᱫᱷᱩ ᱦᱚᱸ ᱦᱮᱲᱮᱢ ᱠᱟᱱᱟ᱾ ᱟᱫᱚᱧ ᱞᱟᱹᱭᱟ, ᱦᱟᱯᱮ ᱥᱮᱧ ᱡᱚᱢ ᱜᱮ ᱞᱮᱜᱮ ᱥᱮᱫᱚ ᱪᱷᱳᱞᱟ ᱟᱨ ᱨᱩᱴᱤ᱾ ᱡᱚᱢ ᱠᱮᱫᱟᱹᱧ, ᱟᱹᱰᱤ ᱵᱮᱥ ᱵᱩᱡᱷᱟᱹᱣ ᱮᱱᱟ᱾ ᱡᱟᱠ, ᱜᱷᱚᱴᱚᱱᱟ ᱦᱩᱭᱩᱜ ᱠᱟᱱᱟ, ᱚᱠᱟ ᱵᱷᱤᱰᱤᱭᱳ ᱱᱟᱜ ᱟᱲᱟᱜ ᱟᱠᱟᱱᱟ ᱥᱮᱠᱮᱱᱰ ᱰᱮ ᱨᱮᱱᱟᱜ, ᱚᱱᱟ ᱠᱟᱹᱴᱤᱡ ᱫᱮᱨᱤ ᱧᱚᱜ ᱛᱮ ᱟᱲᱟᱜ ᱟᱠᱟᱱᱟ᱾ ᱦᱚᱞᱟ ᱠᱟᱹᱴᱤᱡ ᱱᱮᱴ ᱠᱚ ᱰᱤᱥᱴᱟᱵ ᱵᱟᱲᱟᱭᱮᱱ ᱠᱷᱟᱱ, ᱡᱟᱠ ᱜᱮ, ᱡᱟᱦᱟᱸ ᱜᱮ ᱱᱟᱜ ᱟᱲᱟᱜ ᱟᱠᱟᱱ ᱨᱮ ᱢᱚᱴᱟᱢᱩᱴᱤ ᱟᱭᱢᱟ ᱦᱚᱲ ᱵᱚᱱ, ᱡᱟᱦᱟᱸᱭ ᱠᱚᱵᱚᱱ ᱧᱮᱞ ᱟᱠᱟᱫᱼᱟ, ᱠᱤᱪᱷᱩ ᱠᱚᱢᱮᱱᱴ ᱟᱠᱟᱫ, ᱚᱱᱠᱟ ᱜᱮ ᱰᱟᱠᱛᱟᱨ ᱢᱩᱨᱢᱩ ᱵᱚᱭᱦᱟᱭ ᱠᱚᱢᱮᱱᱴ ᱟᱠᱟᱫ ᱛᱟᱵᱚᱱᱟ, ᱵᱟᱨ ᱵᱮᱲᱟ ᱦᱟᱺᱰᱤ ᱧᱩ ᱞᱮᱠᱷᱟᱱ ᱜᱮ ᱦᱚᱲᱢᱚ ᱯᱷᱤᱴ ᱛᱟᱦᱮᱱᱟ᱾ ᱦᱚᱭᱛᱳ ᱨᱚᱜᱚᱲ ᱠᱟᱛᱮ ᱦᱚᱸᱭ ᱞᱟᱹᱭ ᱟᱠᱟᱫ, ᱥᱤᱨᱤᱭᱟᱥ ᱠᱟᱛᱮ ᱦᱚᱸᱭ ᱞᱟᱹᱭ ᱟᱠᱟᱫ᱾ ᱛᱚᱵᱮ ᱱᱚᱰᱮ ᱠᱷᱚᱱᱟᱜ ᱢᱤᱫᱴᱟᱝ ᱡᱤᱱᱤᱥ ᱩᱭᱦᱟᱹᱨ ᱮᱱᱟ, ᱮᱴᱟᱜ ᱢᱟᱱᱮ ᱪᱮᱞᱮᱧᱡᱽ ᱨᱮᱫᱚ ᱮᱞᱠᱳᱦᱚᱞ ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱦᱚᱸ ᱢᱟᱱᱟ ᱜᱮᱭᱟ, ᱵᱟᱝ? ᱟᱫᱚ ᱚᱱᱠᱟ ᱢᱟ ᱦᱟᱸᱜ ᱱᱚᱰᱮ ᱢᱟ ᱚᱱᱠᱟᱱᱟᱜ ᱠᱚᱥᱪᱮᱱ ᱵᱟᱝ ᱦᱤᱡᱩᱜ ᱠᱟᱱᱟ᱾ ᱮᱞᱠᱳᱦᱚᱞ ᱢᱟ ᱮᱢᱱᱤ ᱛᱮᱜᱮ ᱵᱟᱵᱟ ᱵᱟᱭ ᱧᱩᱭ ᱜᱮᱭᱟ᱾ ᱵᱟᱞᱮ ᱧᱩᱭ ᱜᱮᱭᱟ᱾ ᱦᱳᱭ, ᱟᱫᱚ ᱵᱟᱝ, ᱵᱟᱞᱮ ᱧᱩᱭ ᱜᱮᱭᱟ ᱢᱮᱱᱫᱚ ᱯᱚᱨᱚᱵᱽ ᱨᱮᱫᱚ ᱦᱟᱺᱰᱤ ᱫᱚ ᱦᱟᱸᱜ ᱧᱩ ᱦᱩᱭᱩᱜ ᱜᱮᱭᱟ ᱵᱚᱸᱜᱟ ᱵᱩᱨᱩ ᱨᱮᱫᱚ᱾ ᱟᱫᱚ ᱱᱤᱭᱟᱹ ᱵᱷᱤᱛᱨᱤ ᱨᱮ ᱦᱟᱸᱜ ᱚᱱᱮ ᱡᱟᱦᱟᱸ ᱥᱟᱠᱨᱟᱛ ᱥᱮᱴᱮᱨᱚᱜ ᱠᱟᱱᱟ ᱥᱮ? ᱵᱟᱝᱟ, ᱵᱚᱸᱜᱟ, ᱪᱮᱫ ᱠᱚ ᱞᱟᱹᱭᱟ, ᱵᱚᱸᱜᱟ ᱯᱨᱚᱥᱟᱫ ᱦᱤᱥᱟᱹᱵ ᱛᱮᱫᱚ ᱧᱩ ᱦᱩᱭᱩᱜ ᱜᱮᱭᱟ᱾ ᱵᱟᱝᱟ, ᱟᱫᱚ ᱪᱮᱫ ᱤᱧ ᱞᱟᱹᱭᱟ, ᱛᱟᱞᱟ ᱨᱮᱫᱚ ᱚᱱᱠᱟᱱᱟᱜ ᱵᱟᱝ ᱧᱩᱨᱩᱜ ᱠᱟᱱᱟ᱾ ᱧᱩᱨᱩᱜ ᱠᱟᱱᱟ ᱯᱮ ᱫᱤᱱ ᱥᱟᱠᱨᱟᱛ, ᱢᱟᱱᱮ ᱪᱟᱹᱣᱰᱤ ᱥᱟᱠᱨᱟᱛ ᱤᱭᱟᱹ᱾ ᱟᱨ ᱚᱱᱟ ᱢᱟ ᱥᱮᱠᱮᱱᱰ ᱵᱷᱤᱰᱤᱭᱳ ᱨᱮᱜᱮ ᱞᱟᱹᱭ ᱟᱠᱟᱱᱟ, ᱚᱱᱟ ᱯᱮ ᱫᱤᱱ ᱫᱚ ᱪᱷᱟᱲ ᱜᱮᱭᱟ, ᱟᱫᱚ ᱚᱛᱚᱭᱮᱵ ᱤᱱ ᱦᱤᱞᱳᱜ ᱫᱚ ᱱᱟᱦᱟᱜ ᱜᱟᱱᱚᱜ ᱜᱮᱭᱟ᱾ ᱟᱨ ᱚᱱᱠᱟ ᱫᱚ ᱪᱮᱫ ᱤᱧ ᱞᱟᱹᱭᱟ, ᱵᱤᱴᱤ ᱞᱟᱹᱜᱤᱫ ᱫᱚ ᱡᱟ ᱦᱚᱞᱟ ᱢᱟ ᱚᱲᱟᱜ ᱨᱮᱜᱮ ᱛᱟᱦᱮᱸ ᱠᱟᱱᱟᱭ, ᱛᱮᱦᱮᱧ ᱢᱟ ᱥᱠᱩᱞ ᱮ ᱥᱮᱱ ᱮᱱᱟ᱾ ᱢᱟᱱᱰᱮ, ᱦᱮᱸ᱾ ᱢᱟᱱᱰᱮ᱾ ᱟᱫᱚ ᱠᱟᱹᱴᱤᱡ ᱩᱱᱤᱭᱟᱜ ᱨᱩᱴᱤᱱ ᱪᱮᱧᱡᱽ ᱮᱱᱟ᱾ ᱟᱫᱚ ᱨᱩᱴᱤᱱ ᱪᱮᱧᱡᱽ ᱥᱟᱶ ᱥᱟᱶᱛᱮ ᱠᱤᱪᱷᱩ ᱜᱟᱱ ᱤᱱᱥᱤᱰᱮᱱᱴ ᱦᱚᱸ ᱦᱩᱭ ᱛᱟᱨᱟ ᱟᱠᱟᱱᱟ᱾ ᱛᱮᱦᱮᱧ ᱥᱠᱩᱞ ᱨᱮ ᱡᱟᱦᱟᱸ ᱤᱱᱥᱤᱰᱮᱱᱴ ᱦᱩᱭ ᱠᱟᱱᱟ, ᱚᱵᱚᱥᱥᱚ ᱦᱩᱭᱩᱜ ᱜᱮᱭᱟ, ᱯᱷᱟᱥᱴ ᱴᱟᱭᱤᱢ ᱠᱟᱱᱟ, ᱞᱟᱹᱭ ᱞᱟᱹᱜᱤᱫ, ᱴᱷᱤᱠ ᱜᱮᱭᱟ᱾ ᱢᱟᱱᱮ ᱟᱡᱤᱡ ᱡᱟᱦᱟᱸᱭ ᱵᱮᱥᱴ ᱜᱟᱛᱮ, ᱵᱮᱥᱴ ᱯᱷᱨᱮᱱᱰ ᱥᱠᱩᱞ ᱨᱤᱱᱤᱡ, ᱟᱫᱚ ᱩᱱᱤ ᱢᱟ ᱫᱤᱠᱩ ᱜᱤᱫᱽᱨᱟᱹ ᱠᱟᱱᱟᱭ, ᱡᱟᱠ ᱜᱮ, ᱟᱫᱚ ᱩᱱᱤ ᱜᱤᱫᱽᱨᱟᱹ ᱠᱷᱩᱵ ᱟᱡ ᱜᱟᱛᱮ ᱠᱟᱱᱟᱭ, ᱴᱷᱤᱠ ᱜᱮᱭᱟ᱾ ᱩᱱᱤ ᱟᱠᱚᱣᱟᱜ ᱵᱚᱸᱜᱟ ᱵᱩᱨᱩ ᱨᱮᱱᱟᱜ ᱢᱤᱫᱴᱟᱝ ᱯᱨᱚᱥᱟᱫ, ᱪᱮᱫ ᱴᱷᱮᱠᱩᱣᱟ ᱠᱚ ᱢᱮᱛᱟᱜᱼᱟ ᱥᱮ ᱪᱮᱫ? ᱵᱟᱝ, ᱴᱷᱮᱠᱩᱣᱟ᱾ ᱦᱳᱭ, ᱴᱷᱮᱠᱩᱣᱟ᱾ ᱟᱹᱜᱩ ᱠᱟᱜᱼᱟᱭ᱾ ᱟᱫᱚ ᱟᱡ ᱮ ᱨᱤᱠᱩᱭᱮᱥᱴ ᱠᱟᱫᱮᱭᱟ, ᱨᱤᱠᱩᱭᱮᱥᱴ ᱠᱟᱫᱮᱭᱟ ᱢᱤᱫ ᱫᱷᱟᱣ ᱵᱟᱝᱟ, ᱵᱟᱨ ᱫᱷᱟᱣ ᱵᱟᱝᱟ᱾ ᱟᱫᱚ ᱞᱟᱹᱭ, ᱞᱟᱹᱭ ᱫᱚᱭ ᱞᱟᱹᱭᱟᱭ ᱠᱟᱱ ᱜᱮᱭᱟ, "ᱤᱧ ᱫᱚ 75 ᱰᱮᱡ ᱪᱮᱞᱮᱧᱡᱽ ᱤᱧ ᱠᱚᱨᱟᱣᱮᱫᱼᱟ᱾" ᱞᱟᱹᱭ, "ᱵᱟᱝᱟ, ᱢᱤᱫᱴᱟᱝ ᱡᱚᱢ ᱢᱮ ᱥᱩᱫᱷᱩ᱾" ᱨᱤᱠᱩᱭᱮᱥᱴ ᱞᱮᱱᱠᱷᱟᱱ ᱡᱟᱦᱟᱸᱭ ᱜᱟᱛᱮ ᱚᱱᱠᱟᱱᱟᱜ, ᱢᱟᱱᱮ, ᱦᱚᱲᱟᱜ ᱠᱟᱛᱷᱟ ᱜᱤᱰᱤ ᱵᱟᱝ ᱟᱹᱰᱤ ᱠᱚᱴᱷᱤᱱᱟ, ᱢᱟᱱᱮ, ᱪᱤᱠᱟᱹᱛᱤᱧ ᱩᱱᱤᱭᱟᱜ ᱠᱟᱛᱷᱟᱧ ᱜᱤᱰᱤ ᱜᱚᱫᱟ, ᱱᱚᱣᱟ ᱢᱤᱫᱴᱟᱝ ᱠᱟᱱᱟ᱾ ᱟᱫᱚ ᱩᱱᱤ ᱦᱚᱸ ᱦᱚᱭᱛᱳ ᱚᱱᱠᱟ ᱜᱮ ᱵᱩᱡᱷᱟᱹᱣᱟ, ᱩᱱᱟᱹᱜ ᱮ ᱢᱤᱛᱟᱹᱧ ᱠᱟᱱᱟ, ᱪᱚᱞᱚ ᱪᱮᱫ, ᱟᱫᱚ ᱵᱟᱭ ᱵᱟᱛᱟᱣᱮᱫᱼᱟ, ᱟᱨ ᱜᱟᱛᱮ ᱠᱟᱱᱟᱭ᱾ ᱟᱫᱚ ᱟᱨ ᱚᱱᱟ ᱢᱚᱫᱽᱫᱷᱮ ᱨᱮ ᱞᱟᱹᱭ ᱠᱟᱜᱼᱟᱭ ᱠᱤ ᱤᱧ ᱜᱚᱲᱚᱢ ᱵᱩᱰᱷᱤ ᱟᱹᱰᱤ ᱠᱚᱥᱴᱚ ᱛᱮ ᱵᱮᱱᱟᱣ ᱠᱟᱜᱼᱟᱭ, ᱟᱨ ᱟᱢ ᱞᱟᱹᱜᱤᱫ ᱤᱧ ᱜᱮ ᱤᱧ ᱜᱚᱲᱚᱢ ᱵᱩᱰᱷᱤᱧ ᱢᱮᱛᱟ ᱠᱟᱫᱮᱭᱟ ᱰᱤᱜᱽᱨᱤ ᱠᱟᱛᱮ ᱵᱷᱮᱡᱟ ᱜᱚᱫ ᱠᱟᱜ ᱢᱮ᱾ ᱚ, ᱟᱪᱪᱷᱟ, ᱟᱪᱪᱷᱟ᱾ ᱟᱨ ᱚᱱᱟ ᱞᱟᱹᱜᱤᱫ ᱟᱹᱜᱩ ᱠᱟᱫᱟ᱾ ᱦᱳᱭ᱾ ᱟᱫᱚ ᱚᱱᱟ ᱠᱷᱟᱹᱛᱤᱨ ᱛᱮ ᱟᱫᱚ ᱚᱸᱰᱮ ᱢᱤᱫᱴᱟᱝ ᱟᱡ ᱥᱟᱢᱟᱝ, ᱟᱫᱚ ᱞᱟᱹᱭᱟ ᱱᱩᱭ, ᱟᱡ ᱦᱚᱸᱭ ᱞᱟᱹᱭᱟ, "ᱴᱷᱤᱠ ᱜᱮᱭᱟ, ᱛᱚᱵᱮᱧ ᱡᱚᱢᱟ ᱦᱟᱸᱜ", ᱡᱚᱢ ᱢᱟᱱᱮ ᱚᱲᱟᱜ ᱤᱧ ᱤᱫᱤᱭᱟ᱾ ᱟᱫᱚ ᱞᱟᱹᱭᱟ, "ᱵᱟᱝᱟ, ᱟᱢ ᱤᱧ ᱥᱟᱢᱟᱝ ᱨᱮ ᱡᱚᱢ ᱦᱩᱭᱩᱜ ᱛᱟᱢᱟ᱾" ᱱᱚᱝᱠᱟ ᱠᱟᱛᱮ ᱢᱤᱫᱴᱟᱝ ᱴᱷᱮᱠᱩᱣᱟᱭ ᱡᱚᱢ ᱦᱚᱪᱚ ᱠᱮᱫ, ᱦᱮᱸ ᱵᱟᱝ? ᱴᱷᱤᱠ ᱜᱮᱭᱟ, ᱚᱱᱟ ᱢᱟ ᱦᱩᱭᱱᱟ᱾ ᱟᱫᱚ ᱟᱡ ᱦᱚᱸᱭ ᱵᱩᱡᱷᱟᱹᱣᱮᱫ ᱜᱮᱭᱟ ᱱᱚᱣᱟ ᱢᱟ ᱢᱤᱫᱴᱟᱝ ᱢᱤᱥᱴᱮᱠ ᱠᱟᱱᱟ, ᱪᱮᱫ ᱪᱚᱝ ᱦᱟᱸᱜ ᱚᱲᱟᱜ ᱥᱮᱱ ᱠᱟᱛᱮ ᱦᱟᱸᱜ ᱯᱨᱚᱵᱞᱮᱢ ᱦᱩᱭᱩᱜᱼᱟ᱾ ᱟᱫᱚ ᱦᱮᱡ ᱜᱮ ᱡᱚᱠᱷᱚᱱ ᱜᱤᱧ ᱟᱹᱜᱩᱭᱮᱫ ᱠᱤᱱᱟ ᱜᱟᱹᱰᱤ ᱛᱮ, ᱟᱫᱚ ᱩᱱ ᱥᱚᱢᱚᱭ ᱞᱟᱹᱭᱟᱹᱧ ᱠᱟᱱᱟ ᱱᱚᱝᱠᱟᱱ ᱠᱟᱛᱷᱟ᱾ ᱤᱧ ᱦᱚᱸ ᱴᱟᱴᱠᱟ ᱫᱚ ᱵᱚᱦᱚᱜ ᱨᱮ ᱵᱟᱝ ᱦᱮᱡ ᱟᱠᱟᱫᱤᱧᱟ ᱱᱚᱣᱟ ᱫᱚ ᱢᱤᱫᱴᱟᱝ ᱢᱤᱥᱴᱮᱠ ᱟᱠᱟᱱᱟ᱾ ᱟᱨ ᱛᱟᱭᱚᱢ ᱛᱮ ᱵᱩᱡᱷᱟᱹᱣ ᱧᱟᱢ ᱠᱮᱫᱟᱹᱧ, ᱱᱚᱣᱟ ᱢᱟ ᱚᱱᱠᱟ ᱠᱟᱛᱮ ᱠᱚ ᱵᱮᱱᱟᱣ ᱟᱠᱟᱫ, ᱥᱩᱜᱟᱨ ᱴᱩᱜᱟᱨ ᱠᱚ ᱞᱟᱜᱟᱣ ᱟᱠᱟᱫ ᱜᱮᱭᱟ᱾ ᱦᱮᱸ, ᱟᱫᱚ ᱚᱱᱟ ᱯᱚᱨᱮᱧ ᱵᱩᱡᱷᱟᱹᱣ ᱠᱮᱫᱟ, ᱚᱦᱚ, ᱱᱚᱝᱠᱟ ᱟᱠᱟᱱᱟ᱾ ᱟᱫᱚ ᱚᱱᱟᱜᱮ, ᱚᱱᱟ ᱤᱫᱤ ᱠᱟᱛᱮ ᱠᱟᱹᱴᱤᱡ ᱛᱟᱞᱟᱝ ᱢᱩᱰ ᱠᱚ ᱚᱯᱷ ᱵᱟᱲᱟᱭᱮᱱᱟ ᱢᱤᱫ ᱜᱷᱟᱹᱲᱤᱡ᱾ ᱟᱫᱚ ᱚᱱᱟ ᱫᱚ ᱟᱡ ᱤᱱᱴᱮᱱᱥᱚᱱᱟᱞᱤ ᱫᱚ ᱱᱟᱦᱟᱜ ᱵᱟᱭ ᱢᱤᱥᱴᱮᱠ ᱟᱠᱟᱫᱼᱟ, ᱢᱤᱫᱴᱟᱝ ᱜᱟᱛᱮ ᱠᱷᱟᱹᱛᱤᱨ ᱱᱚᱣᱟ ᱟᱡ ᱫᱚ, ᱟᱫᱚᱧ ᱢᱮᱛᱟᱭ ᱠᱟᱱᱟ, ᱡᱮᱦᱮᱛᱩ ᱱᱚᱝᱠᱟᱱᱟᱜ ᱢᱤᱫᱴᱟᱝ ᱪᱮᱞᱮᱧᱡᱽ ᱮᱢ ᱠᱚᱨᱟᱣ, ᱢᱟᱱᱮ ᱪᱮᱞᱮᱧᱡᱽ ᱠᱟᱛᱷᱟ ᱢᱟᱱᱮ ᱫᱚ, ᱦᱟᱨᱰ ᱪᱮᱞᱮᱧᱡᱽ ᱠᱟᱛᱷᱟ ᱢᱟᱱᱮ ᱟᱹᱰᱤ ᱜᱮ ᱦᱟᱨᱰᱟ᱾ ᱥᱩᱫᱷᱩ ᱡᱚᱢ ᱠᱚᱱᱴᱨᱳᱞ ᱵᱮᱯᱟᱨᱴᱟᱜ ᱫᱚ ᱵᱟᱝ ᱠᱟᱱᱟ, ᱢᱟᱱᱮ ᱥᱟᱭᱠᱳᱞᱚᱡᱤᱠᱮᱞᱤ, ᱢᱟᱱᱮ ᱢᱟᱭᱤᱱᱰ ᱴᱟᱜ ᱦᱚᱸ ᱥᱴᱨᱚᱝᱚᱜᱼᱟ ᱱᱚᱣᱟ ᱛᱟᱞᱟᱛᱮ, ᱢᱟᱱᱮ ᱢᱚᱱᱮ ᱨᱮᱭᱟᱜ ᱥᱴᱨᱮᱝᱛᱷ ᱴᱟᱜ ᱦᱚᱸ ᱵᱟᱹᱲᱛᱤᱜᱼᱟ, ᱵᱟᱹᱲᱛᱤ ᱦᱚᱪᱚ ᱦᱩᱭᱩᱜᱼᱟ᱾ ᱟᱨ ᱧᱮᱞ ᱟᱠᱟᱱᱟ, ᱡᱟᱦᱟᱸ ᱛᱤᱱᱟᱹᱜ ᱜᱮ ᱱᱚᱣᱟ ᱪᱮᱞᱮᱧᱡᱽ ᱟᱢᱮᱢ ᱟᱵᱚ ᱚᱱᱠᱟ ᱢᱟ ᱚᱲᱟᱜ ᱨᱮ ᱮᱠᱞᱟᱢ ᱠᱚᱨᱟᱣ, ᱚᱱᱟ ᱟᱞᱟᱜᱽ ᱠᱟᱛᱷᱟ ᱠᱟᱱᱟ, ᱡᱮᱦᱮᱛᱩ ᱤᱭᱩᱴᱤᱭᱩᱵ ᱨᱮ ᱯᱷᱮᱥ ᱠᱟᱛᱮ ᱯᱟᱵᱽᱞᱤᱠᱞᱤ ᱱᱚᱣᱟ ᱠᱚᱨᱟᱣ ᱠᱟᱱᱟ, ᱢᱟᱱᱮ ᱫᱚ ᱟᱹᱰᱤ ᱢᱟᱨᱟᱝ ᱜᱮ ᱪᱮᱞᱮᱧᱡᱽ ᱠᱟᱱᱟ᱾ ᱪᱮᱞᱮᱧᱡᱽ ᱪᱮᱛᱟᱱ ᱨᱮ ᱪᱮᱞᱮᱧᱡᱽ ᱯᱟᱲᱟᱜ ᱪᱮᱞᱮᱧᱡᱽ ᱪᱮᱛᱟᱱ ᱨᱮ ᱪᱮᱞᱮᱧᱡᱽ ᱯᱟᱲᱟᱜ ᱠᱟᱱᱟ, ᱡᱟᱦᱟᱸ ᱫᱚ ᱢᱟᱱᱮ ᱩᱱᱟᱹᱜ ᱦᱚᱲ ᱠᱚ ᱧᱮᱞᱟ, ᱚᱱᱟ ᱛᱟᱞᱟᱛᱮ ᱱᱤᱡᱮᱨᱟᱜ ᱱᱚᱣᱟ ᱰᱤᱥᱤᱯᱞᱤᱱ, ᱡᱟᱦᱟᱸ ᱠᱷᱟᱹᱛᱤᱨ ᱛᱮ ᱱᱚᱣᱟ ᱠᱟᱛᱷᱟ ᱦᱚᱸ ᱞᱟᱹᱭ ᱥᱚᱫᱚᱨ ᱫᱚᱨᱠᱟᱨ ᱜᱮ ᱠᱟᱱᱟ᱾ ᱡᱟᱦᱟᱸ ᱮᱴᱠᱮᱴᱚᱬᱮ, ᱡᱟᱦᱟᱸ ᱯᱨᱚᱵᱞᱮᱢ ᱠᱚ, ᱡᱟᱦᱟᱸ ᱜᱮ ᱦᱩᱭᱩᱜ ᱠᱟᱱᱟ, ᱚᱱᱟ ᱜᱮ ᱞᱟᱹᱭ ᱫᱚᱨᱠᱟᱨ ᱠᱟᱱᱟ ᱥᱟᱦᱚᱥ ᱠᱟᱛᱮ᱾ ᱟᱨ ᱚᱠᱟ ᱩᱱᱟᱹᱜ ᱦᱚᱲ ᱠᱚ ᱧᱮᱞᱮᱜᱼᱟ, ᱛᱟᱦᱞᱮ ᱚᱱᱟ ᱡᱟᱭᱜᱟ ᱨᱮᱱᱟᱜ ᱪᱮᱞᱮᱧᱡᱽ ᱫᱚ ᱟᱢ ᱩᱱᱤ ᱦᱚᱸ ᱞᱟᱹᱭ ᱵᱩᱡᱷᱟᱹᱣ ᱦᱩᱭᱩᱜ ᱛᱟᱢᱟ, ᱤᱧ ᱱᱚᱝᱠᱟᱱᱟᱜ ᱤᱧ ᱠᱚᱨᱟᱣᱮᱜᱼᱟ, ᱚᱱᱟ ᱠᱷᱟᱹᱛᱤᱨ ᱛᱮ ᱤᱧᱤᱡ ᱜᱟᱛᱮ ᱠᱟᱱ ᱠᱷᱟᱱᱮᱢ ᱱᱚᱣᱟᱴᱟᱜ ᱫᱚ ᱤᱧᱟᱹᱜ ᱢᱮᱱᱴᱮᱱ ᱢᱮ, ᱵᱟᱰᱟᱭ ᱜᱮ ᱟᱢ ᱱᱚᱣᱟ ᱤᱭᱟᱹ ᱠᱟᱹᱧ ᱞᱟᱹᱜᱤᱫ, ᱚᱱᱟ ᱢᱟ ᱟᱹᱰᱤ ᱜᱤᱧ ᱥᱟᱨᱦᱟᱣᱮᱫ ᱢᱮᱭᱟ᱾ ᱚᱱᱟ, ᱟᱨ ᱦᱟᱸ, ᱱᱚᱣᱟ ᱦᱚᱸ ᱠᱟᱛᱷᱟ ᱠᱟᱱ ᱜᱮᱭᱟ, ᱡᱮᱢᱚᱱ ᱜᱟᱛᱮ ᱢᱤᱫᱴᱟᱝ ᱦᱩᱭᱩᱜ ᱠᱟᱱᱟ, ᱫᱷᱚᱨᱚ, ᱟᱢᱟᱜ ᱯᱷᱳᱠᱟᱥ ᱨᱮ ᱪᱮᱧᱡᱽ ᱦᱚᱪᱚᱭᱮᱫ ᱠᱷᱟᱱᱮ, ᱚᱱᱟ ᱢᱟᱱᱮ ᱟᱡᱟᱜ ᱛᱤᱱᱟᱹᱜ ᱞᱟᱹᱠᱛᱤ ᱠᱷᱟᱹᱛᱤᱨ, ᱱᱚᱣᱟ ᱢᱤᱫᱴᱟᱝ ᱧᱮᱞ ᱨᱮᱭᱟᱜ ᱡᱤᱱᱤᱥ᱾ ᱡᱩᱫᱤ ᱧᱮᱞᱚᱜ ᱠᱟᱱᱟ ᱟᱡ ᱠᱷᱩᱵ ᱜᱮ ᱟᱯᱚᱫ ᱨᱮ ᱧᱩᱨ ᱟᱠᱟᱱᱟ, ᱠᱷᱩᱵ ᱜᱮ ᱟᱯᱚᱫ ᱨᱮ ᱧᱩᱨ ᱟᱠᱟᱱᱟ, ᱠᱚᱴᱷᱤᱱ ᱢᱤᱫᱴᱟᱝ ᱥᱤᱪᱩᱭᱮᱥᱚᱱ, ᱩᱱ ᱥᱚᱢᱚᱭ ᱫᱚ ᱠᱤᱱᱛᱩ ᱟᱢᱟᱜ ᱱᱚᱣᱟ ᱪᱮᱞᱮᱧᱡᱽ ᱠᱚᱫᱚ ᱞᱮᱸᱜᱟ ᱛᱤ ᱠᱟᱛᱮ ᱟᱡ ᱜᱮ ᱜᱚᱲᱚ ᱫᱚᱨᱠᱟᱨ᱾ ᱤᱧᱟᱹᱜ ᱢᱚᱱᱮ ᱱᱚᱝᱠᱟ, ᱴᱷᱤᱠ ᱥᱮ? ᱦᱮᱸ᱾ ᱚᱱᱟ ᱵᱤᱪᱟᱹᱨ ᱪᱮᱫ ᱞᱮᱠᱟ ᱢᱚᱱᱮ? ᱥᱟᱵ ᱢᱮ ᱫᱷᱚᱨᱚ ᱩᱱᱤ ᱠᱷᱩᱵ ᱟᱯᱚᱫ ᱟᱠᱟᱱᱟ, ᱵᱤᱯᱚᱫ ᱟᱯᱚᱫ ᱨᱮ ᱯᱟᱲᱟᱣ ᱩᱛᱟᱹᱨ ᱟᱠᱟᱱᱟ, ᱵᱟᱝᱠᱷᱟᱱ ᱫᱚ ᱜᱚᱡ ᱩᱛᱟᱹᱨᱚᱜᱼᱟ, ᱵᱟᱝᱠᱷᱟᱱ ᱫᱚ ᱡᱟᱦᱟᱱᱟᱜ ᱜᱮ ᱞᱚᱥ, ᱟᱹᱰᱤ ᱢᱟᱨᱟᱝ ᱠᱷᱚᱛᱤᱜ ᱛᱟᱭᱟ᱾ ᱛᱟᱦᱞᱮ ᱩᱱ ᱥᱚᱢᱚᱭ ᱫᱚ ᱟᱢᱟᱜ ᱪᱮᱞᱮᱧᱡᱽ ᱢᱤᱫ ᱫᱷᱟᱨᱮ ᱜᱚᱫ ᱠᱟᱜ ᱢᱮ, ᱩᱱᱤ ᱞᱟᱹᱜᱤᱫ ᱢᱟᱲᱟᱝ ᱟᱢᱟᱜ ᱪᱮᱞᱮᱧᱡᱽ ᱠᱚᱦᱚᱸ ᱨᱟᱹᱯᱩᱫ ᱫᱚᱨᱠᱟᱨ᱾ ᱟᱨ ᱡᱚᱠᱷᱚᱱ ᱮᱢᱱᱤ ᱠᱷᱮᱛᱨᱮ ᱨᱮᱫᱚ ᱱᱚᱣᱟ ᱠᱚᱫᱚ ᱟᱢ ᱦᱚᱸ ᱱᱚᱝᱠᱟ ᱟᱢᱟᱜ ᱯᱷᱳᱠᱟᱥ ᱫᱚᱦᱚ ᱠᱟᱛᱮ ᱜᱟᱛᱮ ᱦᱚᱸ ᱚᱱᱟ ᱡᱤᱱᱤᱥ ᱩᱱᱤ ᱠᱚᱱᱵᱷᱤᱱᱥ, ᱢᱟᱱᱮ ᱞᱟᱹᱭ ᱵᱩᱡᱷᱟᱹᱣ ᱦᱚᱪᱚ ᱨᱮᱱᱟᱜ ᱞᱟᱹᱠᱛᱤ ᱢᱮᱱᱟᱜᱼᱟ᱾ ᱛᱚ ᱴᱷᱤᱠ ᱜᱮᱭᱟ, ᱟᱫᱚ ᱟᱢ ᱪᱮᱫ ᱮᱢ ᱢᱚᱱᱮᱭᱟ ᱱᱚᱝᱠᱟᱱ ᱥᱤᱪᱩᱭᱮᱥᱚᱱ ᱨᱮ? ᱛᱟᱦᱞᱮ ᱡᱟᱦᱟᱸ ᱟᱢ ᱯᱩᱭᱞᱩ ᱨᱩᱞᱮᱢ ᱞᱟᱹᱭᱮᱫ ᱛᱟᱦᱮᱸᱫ, ᱤᱧ ᱜᱤᱧ ᱵᱨᱮᱠ ᱠᱮᱜᱼᱟ᱾ ᱵᱟᱝᱟ, ᱚᱱᱟ ᱫᱚ ᱵᱟᱝᱟ, ᱵᱨᱮᱠ ᱞᱮᱱᱠᱷᱟᱱ ᱚᱸᱰᱮ ᱠᱷᱚᱱᱟᱜ ᱮᱦᱚᱵᱚᱜᱼᱟ᱾ ᱦᱳᱭ᱾ ᱛᱟᱦᱞᱮ ᱚᱱᱟ ᱥᱤᱥᱴᱮᱢ ᱮᱢ ᱢᱮᱱᱴᱮᱱᱟ ᱥᱮ ᱦᱟᱸᱰᱮ ᱢᱤᱫ ᱫᱤᱱᱮᱢ ᱮᱰᱟ? ᱢᱤᱫ ᱫᱤᱱ ᱫᱚ ᱵᱟᱝ, ᱪᱮᱫᱟᱜ ᱠᱤ ᱱᱚᱣᱟ ᱢᱟᱲᱟᱝ ᱨᱮ ᱤᱧ ᱵᱟᱨ ᱫᱤᱱᱤᱧ ᱠᱚᱨᱟᱣ ᱞᱮᱜᱼᱟ᱾ ᱛᱟᱦᱞᱮ ᱠᱷᱟᱱ ᱦᱩᱭᱩᱜ ᱠᱟᱱᱟ ᱛᱚ ᱟᱵᱟᱨ ᱛᱮᱦᱮᱧ ᱠᱷᱚᱱ ᱡᱩᱫᱤᱧ ᱮᱛᱚᱦᱚᱵᱟ, ᱛᱮᱦᱮᱧᱤᱧ ᱡᱚᱢ ᱠᱮᱜᱼᱟ ᱛᱚ ᱛᱮᱦᱮᱧ ᱠᱷᱚᱱ ᱟᱵᱟᱨᱤᱧ ᱮᱛᱚᱦᱚᱵᱮᱜᱼᱟ, ᱛᱟᱦᱞᱮ ᱠᱷᱟᱱ ᱦᱟᱱᱛᱮ ᱵᱟᱨ ᱫᱤᱱ ᱟᱵᱟᱨ ᱯᱞᱟᱥᱚᱜ ᱠᱟᱱ ᱛᱤᱧᱟ᱾ ᱛᱟᱦᱞᱮ ᱵᱟᱨ ᱫᱤᱱ ᱮᱠᱥᱴᱮᱱᱥᱚᱜᱼᱟ, ᱚᱱᱟ ᱜᱮᱢ ᱯᱷᱟᱭᱱᱟᱞᱮᱢ ᱢᱚᱱᱮᱭᱟ? ᱢᱟᱱᱮ ᱟᱹᱵᱤᱱᱟᱜ ᱛᱤᱱᱟᱹᱜ ᱫᱤᱱ ᱚᱱᱟ ᱠᱷᱚᱱ ᱤᱧᱟᱹᱜ ᱵᱟᱨᱭᱟ ᱯᱞᱟᱥᱚᱜ ᱠᱟᱱᱟ᱾ ᱵᱟᱨ ᱫᱤᱱ ᱯᱞᱟᱥᱚᱜ ᱠᱟᱱᱟ᱾ ᱟᱨ ᱱᱚᱣᱟ ᱢᱤᱫᱴᱟᱝ ᱦᱩᱭᱩᱜ ᱠᱟᱱᱟ᱾ ᱪᱟᱯ ᱫᱚ ᱵᱟᱝ ᱠᱟᱱᱟ᱾ ᱪᱟᱯ ᱫᱚ ᱵᱟᱝ᱾ ᱡᱚᱢ ᱦᱩᱭᱩᱜ ᱜᱮᱭᱟ᱾ ᱵᱷᱩᱞ ᱦᱩᱭ ᱠᱟᱱᱟ᱾ ᱵᱷᱩᱞ ᱦᱩᱭ ᱠᱟᱱᱟ᱾ ᱵᱟᱨ ᱫᱤᱱ ᱜᱮᱛᱚ᱾ ᱵᱟᱨ ᱫᱤᱱ ᱜᱮ, ᱦᱮᱸ, ᱴᱷᱤᱠ ᱜᱮᱭᱟ᱾ ᱟᱫᱚ ᱦᱳᱭ, ᱚᱱᱟ ᱫᱚ ᱴᱷᱤᱠ ᱜᱮᱭᱟ᱾ ᱱᱚᱛᱮ ᱮᱠᱥᱟᱨᱥᱟᱭᱤᱡᱽ ᱠᱚ ᱢᱚᱱᱮ ᱠᱟᱛᱮ ᱱᱤᱭᱟᱹ ᱵᱷᱤᱛᱤᱨ ᱨᱮ ᱡᱟᱦᱟᱸ 45 ᱢᱤᱱᱤᱴ, 45 ᱢᱤᱱᱤᱴ ᱮᱢ ᱠᱚᱨᱟᱣᱮᱫ ᱛᱟᱦᱮᱸᱫ ᱠᱷᱟᱹᱴᱱᱤ, ᱟᱫᱚ ᱚᱱᱟ ᱠᱷᱟᱹᱴᱱᱤ ᱫᱚ ᱛᱟᱦᱮᱱ ᱜᱮᱭᱟ᱾ ᱚᱱᱟ ᱞᱟᱹᱜᱤᱫ ᱜᱮ ᱱᱚᱣᱟ ᱪᱮᱞᱮᱧᱡᱽ ᱫᱚ᱾ ᱵᱟᱨ ᱫᱤᱱ ᱮᱠᱥᱴᱨᱟ ᱠᱷᱟᱹᱴᱱᱤ ᱠᱟᱛᱮ ᱡᱟᱦᱟᱱᱟᱜ ᱞᱚᱥ ᱫᱚ ᱱᱟᱜ ᱵᱟᱝ ᱠᱟᱱᱟ, ᱯᱞᱟᱥ ᱠᱟᱱ ᱜᱮᱭᱟ᱾ ᱴᱷᱤᱠ ᱜᱮᱭᱟ, ᱪᱚᱞᱚ᱾ ᱦᱳᱭ, ᱮᱱᱮ ᱤᱱᱟᱹᱜᱮ ᱛᱮᱦᱮᱧᱟᱜ ᱵᱤᱥᱮᱥ ᱠᱷᱚᱵᱚᱨ᱾ ᱟᱨ ᱵᱟᱹᱠᱤ ᱫᱚ ᱵᱮᱥ ᱜᱮ ᱪᱟᱞᱟᱣᱮᱱᱟ ᱛᱮᱦᱮᱧ ᱫᱚ, ᱦᱚᱞᱟ᱾ ᱛᱤᱠᱤᱱᱟᱜ ᱫᱚ ᱱᱚᱨᱢᱟᱞ ᱜᱮ ᱪᱟᱞᱟᱣᱮᱱᱟ᱾ ᱪᱟᱞᱟᱣᱮᱱᱟ, ᱦᱮᱸ᱾ ᱟᱨ ᱤᱧᱟᱹᱜ ᱠᱟᱹᱴᱤᱡ ᱤᱧ ᱞᱟᱹᱭ ᱞᱮᱜᱮ᱾ ᱛᱮᱦᱮᱧ ᱠᱟᱹᱴᱤᱡ, ᱦᱚᱞᱟ ᱫᱚ ᱮᱠᱥᱟᱨᱥᱟᱭᱤᱡᱽ ᱢᱚᱴᱟᱢᱩᱴᱤ ᱤᱱᱠᱟᱹ 45 ᱢᱤᱱᱤᱴ ᱜᱟᱱ ᱜᱤᱧ ᱠᱚᱨᱟᱣ ᱞᱮᱜᱼᱟ᱾ ᱛᱮᱦᱮᱧ ᱫᱚ ᱠᱟᱹᱴᱤᱡ ᱤᱧ ᱤᱱᱠᱨᱤᱡᱽ ᱟᱠᱟᱫᱼᱟ᱾ ᱦᱮᱸ, ᱤᱱᱠᱟᱹ 50, ᱦᱳᱭ, 50 ᱢᱤᱱᱤᱴ ᱥᱮ 55 ᱢᱤᱱᱤᱴ ᱜᱟᱱ ᱦᱩᱭᱩᱜ ᱠᱟᱱᱟ᱾ ᱟᱫᱚ ᱤᱧ ᱫᱚ ᱦᱟᱸᱜ ᱵᱟᱹᱭ ᱵᱟᱹᱭ ᱛᱤᱧ ᱨᱟᱠᱟᱵᱟ᱾ ᱟᱢᱟᱜ ᱞᱟᱹᱭ ᱢᱮ᱾ ᱤᱧᱟᱹᱜ ᱫᱚ ᱟᱴᱮᱫ ᱨᱮ ᱡᱟᱹᱯᱤᱫ᱾ ᱠᱩᱠᱢᱩ ᱛᱮ᱾ ᱪᱚᱞᱚ, ᱴᱷᱤᱠ ᱜᱮᱭᱟ᱾ ᱢᱟ ᱦᱩᱭᱩᱜ ᱠᱟᱱᱟ ᱠᱩᱠᱢᱩ ᱡᱩᱫᱤ ᱥᱟᱹᱨᱤ ᱠᱚᱜ ᱛᱤᱧᱟ᱾ ᱜᱤᱛᱤᱡ ᱨᱮ᱾ ᱟᱨ ᱵᱟᱝ, ᱟᱢ ᱫᱚ ᱢᱚᱴᱟᱢᱩᱴᱤ ᱡᱟᱦᱟᱸ, ᱪᱮᱫ ᱠᱚ ᱢᱮᱱᱟ, ᱮᱠᱥᱟᱨᱥᱟᱭᱤᱡᱽ ᱫᱚ ᱯᱷᱩᱞ ᱴᱟᱭᱤᱢ ᱜᱮᱢ ᱢᱮᱱᱴᱮᱱᱮᱜᱼᱟ᱾ ᱦᱮᱸ, ᱪᱚᱞᱚ᱾ ᱤᱧᱤᱧ ᱠᱚᱨᱟᱣ ᱱᱟᱜ ᱛᱟᱭᱚᱢ ᱛᱟᱭᱚᱢ ᱛᱮ᱾ ᱟᱪᱪᱷᱟ, ᱵᱮᱥ᱾ ᱛᱟᱦᱞᱮ ᱱᱚᱜᱼᱚ ᱱᱚᱝᱠᱟ ᱛᱮᱦᱮᱧ ᱫᱚ ᱱᱮᱜᱼᱮ ᱱᱤᱝᱠᱟᱹ ᱛᱮ ᱫᱤᱱ ᱯᱟᱨᱚᱢᱮᱱᱟ᱾ ᱟᱨᱦᱚᱸ ᱪᱮᱞᱮᱧᱡᱽ, ᱟᱫᱚ ᱢᱤᱫᱴᱟᱝ ᱨᱟᱹᱥᱠᱟᱹ ᱨᱮᱱᱟᱜ ᱠᱟᱛᱷᱟ ᱫᱚ ᱵᱟᱨ ᱫᱤᱱ ᱞᱮ ᱯᱟᱨᱚᱢ ᱦᱚᱪᱚ ᱠᱟᱜᱼᱟ, ᱟᱹᱞᱤᱧ ᱫᱚ ᱚᱱᱟ ᱞᱤᱧ ᱨᱟᱹᱥᱠᱟᱹᱜ ᱠᱟᱱᱟ, ᱟᱨ ᱱᱩᱭ ᱫᱚ ᱵᱟᱨ ᱫᱤᱱᱮ ᱞᱚᱥ ᱦᱚᱪᱚ ᱠᱟᱜᱼᱟ᱾ ᱪᱚᱞᱚ, ᱴᱷᱤᱠ ᱜᱮᱭᱟ᱾ ᱟᱪᱪᱷᱟ, ᱟᱢᱟᱜ ᱰᱮᱴ ᱫᱚ ᱛᱟᱦᱞᱮ ᱦᱤᱥᱟᱹᱵ ᱢᱚᱛᱚ ᱢᱟ ᱦᱚᱞᱟ ᱦᱩᱭᱩᱜ ᱠᱟᱱ ᱛᱟᱢᱟ, ᱞᱟᱥᱴ ᱪᱟᱵᱟᱜ ᱠᱟᱱ ᱛᱟᱦᱮᱸᱫ 10/2᱾ 10/2 ᱨᱮ, ᱛᱟᱭ ᱛᱚ? ᱟᱢ ᱚᱱᱟ ᱦᱩᱭᱩᱜ ᱛᱟᱢᱟ 12/2᱾ 12/2/2024, ᱯᱷᱮᱵᱽᱨᱩᱣᱟᱨᱤ ᱨᱮᱱᱟᱜ 12 ᱛᱟᱹᱨᱤᱠᱷ ᱫᱷᱟᱹᱵᱤᱡ ᱦᱤᱥᱟᱹᱵ ᱢᱚᱛᱚ ᱪᱟᱞᱟᱜ ᱠᱟᱱᱟ, ᱛᱟᱭ ᱛᱚ? ᱪᱚᱞᱚ, ᱴᱷᱤᱠ ᱜᱮᱭᱟ ᱛᱟᱦᱞᱮ, ᱢᱟ᱾ ᱢᱩᱞᱩᱡ ᱢᱩᱞᱩᱡ ᱞᱟᱸᱫᱟ ᱢᱚᱪᱟ ᱨᱮ᱾ ᱢᱟ ᱮᱱᱠᱷᱟᱱ, ᱟᱯᱰᱮᱴ ᱛᱟᱦᱮᱸ ᱤᱫᱤᱜ ᱛᱟᱵᱚᱱ ᱯᱮ, ᱪᱮᱫ ᱞᱮᱠᱟ ᱪᱮᱫ ᱠᱚᱞᱮ ᱵᱷᱩᱞᱮᱜᱼᱟ ᱞᱮ, ᱴᱷᱤᱠᱮᱜᱼᱟ ᱞᱮ᱾ ᱟᱨ ᱦᱳᱭ, ᱠᱚᱢᱮᱱᱴ ᱠᱚ ᱱᱟᱯᱟᱭ ᱜᱮ, ᱦᱟᱱᱟ ᱥᱮᱠᱮᱱᱰ ᱵᱷᱤᱰᱤᱭᱳ ᱨᱮᱯᱮ ᱠᱚᱢᱮᱱᱴ ᱛᱟᱵᱚᱱ, ᱚᱱᱠᱟ ᱜᱮ ᱡᱟᱦᱟᱱᱟᱜ ᱠᱚ ᱚᱱᱠᱟᱱ ᱥᱚᱞᱤᱭᱩᱥᱚᱱ ᱠᱚᱯᱮ ᱮᱢᱟ ᱞᱮᱠᱷᱟᱱ ᱦᱚᱸ ᱵᱷᱟᱹᱜᱤᱜ ᱜᱮᱭᱟ᱾ ᱚᱯᱥᱚᱱ ᱯᱮ ᱮᱢᱟ ᱞᱮᱠᱷᱟᱱ ᱪᱮᱫ ᱞᱮ ᱵᱮᱱᱟᱣ ᱫᱟᱲᱮᱭᱟᱜᱼᱟ? ᱦᱟᱹᱠᱩ ᱨᱟᱯᱟᱜ ᱠᱚ᱾ ᱦᱳᱭ, ᱦᱟᱹᱠᱩ ᱨᱟᱯᱟᱜ᱾ ᱱᱚᱛᱮ ᱫᱮᱥᱤ ᱦᱟᱹᱠᱩ ᱧᱟᱢ ᱠᱟᱹᱴᱤᱡ ᱢᱩᱥᱠᱤᱞ ᱜᱮᱭᱟ᱾ ᱢᱟᱱᱮ ᱫᱮᱥᱤ ᱦᱟᱹᱠᱩ ᱡᱮᱢᱚᱱ ᱠᱚ ᱠᱷᱚᱭ ᱦᱟᱹᱠᱩ ᱠᱤᱝᱵᱟ ᱜᱟᱹᱲᱟᱹᱭ ᱦᱟᱹᱠᱩ ᱠᱚ, ᱱᱩᱠᱩ ᱠᱚᱫᱚ ᱨᱟᱯᱟᱜ ᱠᱚ ᱥᱩᱵᱤᱫᱷᱟ᱾ ᱨᱟᱯᱟᱜ ᱠᱚᱫᱚ ᱟᱹᱰᱤ ᱵᱮᱥ ᱠᱚ ᱵᱩᱡᱷᱟᱹᱜᱼᱟ᱾ ᱟᱫᱚ ᱧᱟᱢ ᱠᱟᱹᱴᱤᱡ ᱢᱩᱥᱠᱤᱞᱟ᱾ ᱟᱨ ᱮᱴᱟᱜ ᱦᱟᱹᱠᱩ ᱠᱚᱫᱚ ᱚᱱᱠᱟ ᱫᱚᱢᱮ ᱡᱟᱝ ᱛᱟᱦᱮᱱ ᱛᱟᱠᱚᱣᱟ ᱥᱮ, ᱵᱚᱛᱚᱨ ᱜᱮ ᱵᱩᱡᱷᱟᱹᱜᱼᱟ ᱨᱟᱯᱟᱜ ᱡᱚᱢ ᱦᱚᱸ᱾ ᱴᱷᱤᱠ ᱜᱮᱭᱟ, ᱛᱟᱦᱞᱮ ᱢᱟ ᱟᱫᱚ ᱵᱟᱵᱚᱱ ᱵᱤᱞᱚᱢᱟ, ᱛᱮᱦᱮᱧ ᱫᱚ ᱱᱚᱰᱮ ᱜᱮ ᱢᱩᱪᱟᱹᱫ᱾ ᱥᱟᱱᱟᱢ ᱠᱚ ᱜᱮ ᱡᱚᱦᱟᱨ᱾ ᱡᱚᱦᱟᱨ᱾